ᱤᱧ ᱵᱟᱵᱟ ᱟᱨ ᱤᱧ ᱜᱚ ᱛᱟᱹᱠᱤᱱᱟᱜ ᱯᱷᱳᱴᱳᱧ ᱮᱢ ᱟᱠᱟᱫᱼᱟ᱾ ᱟᱨ ᱴᱟᱭᱴᱮᱞ ᱦᱚᱸᱧ ᱚᱞ ᱟᱠᱟᱫᱼᱟ ᱡᱮ ᱤᱧ ᱵᱟᱵᱟ ᱧᱟᱢ ᱨᱮ ᱟᱯᱮ ᱜᱚᱲᱚ ᱮᱢᱚᱜ ᱯᱮ᱾ ᱛᱚ ᱜᱟᱛᱮ ᱠᱚ, ᱥᱟᱹᱨᱤᱜᱮ ᱢᱤᱫᱴᱟᱝ ᱠᱟᱹᱦᱱᱤ ᱱᱟᱦᱟᱜ ᱱᱚᱣᱟ ᱵᱷᱤᱰᱤᱭᱳ ᱛᱟᱞᱟᱛᱮ ᱛᱮᱦᱮᱧ ᱞᱟᱹᱭ ᱥᱚᱫᱚᱨ ᱵᱚᱱᱟᱹᱧ᱾ ᱨᱤᱥᱮᱱᱴᱞᱤ ᱱᱟᱦᱟᱜ ᱱᱚᱝᱠᱟ ᱟᱹᱰᱤᱜᱟᱱ ᱠᱚᱢᱮᱱᱴ ᱱᱟᱦᱟᱜ ᱦᱤᱡᱩᱜ ᱠᱟᱱᱟ, ᱟᱹᱰᱤᱜᱟᱱ ᱢᱮᱥᱮᱡᱽ ᱱᱟᱦᱟᱜ ᱤᱧ ᱦᱮᱡ ᱟᱹᱧ ᱠᱟᱱᱟ ᱡᱮ ᱤᱧ ᱫᱚ ᱟᱹᱰᱤ ᱥᱟᱨᱛᱷᱚᱯᱚᱨ ᱜᱤᱭᱟᱹᱧ, ᱤᱧ ᱫᱚ ᱟᱹᱰᱤ ᱞᱳᱵᱷᱤ ᱜᱤᱭᱟᱹᱧ ᱵᱚᱞᱮ, ᱡᱮ ᱚᱱᱟ ᱠᱷᱟᱹᱛᱤᱨ ᱛᱮᱜᱮ ᱤᱧ ᱫᱚ ᱱᱚᱝᱠᱟᱱ ᱠᱚ ᱵᱷᱤᱰᱤᱭᱳᱧ ᱠᱚᱨᱟᱣᱮᱫ ᱠᱟᱱᱟ ᱡᱮ ᱡᱟᱦᱟᱸᱭ ᱠᱚ ᱟᱫᱚᱜ ᱠᱟᱱᱟ, ᱚᱱᱟ ᱠᱚ ᱵᱷᱤᱰᱤᱭᱳ ᱨᱮ ᱡᱟᱫᱟ ᱥᱮ ᱡᱟᱫᱟ ᱵᱚᱞᱮ ᱥᱮᱭᱟᱨ ᱧᱟᱢᱚᱜᱼᱟ, ᱡᱟᱫᱟ ᱵᱷᱤᱭᱩᱡᱽ ᱧᱟᱢᱚᱜᱼᱟ, ᱚᱱᱟ ᱠᱷᱟᱹᱛᱤᱨ ᱛᱮᱜᱮ ᱵᱚᱞᱮ ᱤᱧ ᱫᱚ ᱵᱚᱞᱮ ᱚᱱᱠᱟᱱ ᱠᱚ ᱵᱷᱤᱰᱤᱭᱳᱧ ᱠᱚᱨᱟᱣᱮᱫ ᱠᱟᱱᱟ᱾ ᱚᱠᱚᱭ ᱠᱚ ᱠᱚᱨᱟᱣᱮᱫ ᱠᱟᱱᱟ ᱟᱨ ᱚᱠᱚᱭ ᱠᱚ ᱞᱟᱹᱭᱮᱫ ᱠᱟᱱᱟ, ᱱᱚᱣᱟ ᱫᱚ ᱱᱚᱣᱟ ᱞᱟᱭᱤᱵᱷ ᱵᱷᱤᱰᱤᱭᱳ ᱨᱮ ᱫᱮᱠᱷᱟᱣ ᱫᱚ ᱥᱚᱢᱵᱷᱚᱵ ᱵᱟᱝ ᱠᱟᱱᱟ, ᱤᱧ ᱴᱷᱮᱱ ᱱᱤᱛᱚᱝ ᱢᱤᱫᱴᱮᱱ ᱜᱮ ᱯᱷᱳᱱ ᱢᱮᱱᱟᱜᱼᱟ, ᱛᱚ ᱚᱱᱟ ᱫᱚ ᱫᱮᱠᱷᱟᱣ ᱦᱚᱸ ᱥᱚᱢᱵᱷᱚᱵ ᱵᱟᱝ ᱠᱟᱱᱟ᱾ ᱚᱱᱟ ᱛᱮᱜᱤᱧ ᱢᱮᱱᱟ ᱡᱮ ᱡᱟᱦᱟᱸᱭ ᱠᱚ ᱱᱚᱣᱟ ᱠᱟᱛᱷᱟ ᱯᱮ ᱢᱮᱱᱮᱫ ᱛᱟᱵᱚᱱᱟ, ᱱᱚᱣᱟ ᱫᱚ ᱮᱠᱟᱞ ᱛᱮᱜᱮ ᱟᱹᱰᱤ ᱯᱷᱟᱞᱛᱩ ᱠᱟᱛᱷᱟ ᱠᱟᱱᱟ᱾ ᱟᱨ ᱪᱮᱫ ᱠᱟᱨᱚᱱ ᱠᱟᱱᱟ ᱤᱧ ᱱᱚᱣᱟ ᱠᱚ ᱵᱷᱤᱰᱤᱭᱳ ᱵᱮᱱᱟᱣ ᱨᱮᱭᱟᱜ? ᱮᱠᱢᱟᱛᱨᱚ ᱠᱟᱨᱚᱱ ᱫᱚ ᱱᱚᱣᱟ ᱠᱟᱱ ᱜᱮᱭᱟ, ᱡᱟᱦᱟᱸ ᱫᱚ ᱛᱮᱦᱮᱧᱟᱜ ᱱᱚᱣᱟ ᱛᱷᱟᱢᱵᱱᱮᱞ ᱨᱮᱯᱮ ᱧᱮᱞ ᱟᱠᱟᱫ, ᱱᱚᱣᱟ ᱴᱟᱭᱴᱮᱞ ᱯᱮ ᱧᱮᱞ ᱟᱠᱟᱫ᱾ ᱜᱟᱛᱮ ᱠᱚ, ᱤᱧ ᱵᱟᱵᱟ ᱫᱚ ᱞᱚᱠᱰᱟᱣᱩᱱ ᱡᱚᱠᱷᱟ ᱨᱮ ᱟᱫ ᱠᱟᱱᱟ, ᱞᱚᱠᱰᱟᱣᱩᱱ ᱡᱚᱠᱷᱟ ᱨᱮ ᱟᱫ ᱠᱟᱱᱟ, ᱟᱨ ᱱᱤᱛᱚᱜ ᱪᱟᱞᱟᱜ ᱠᱟᱱᱟ 2025, ᱱᱤᱛ ᱫᱷᱟᱹᱵᱤᱡ ᱛᱮ ᱵᱟᱞᱮ ᱧᱟᱢ ᱠᱮᱫᱮᱭᱟ᱾ ᱛᱚ ᱱᱚᱣᱟ ᱛᱮᱦᱮᱧᱟᱜ ᱵᱷᱤᱰᱤᱭᱳ ᱨᱮᱜᱮᱧ ᱵᱟᱲᱟᱭ ᱦᱚᱪᱚ ᱵᱚᱱᱟᱹᱧ, ᱱᱚᱣᱟ ᱠᱟᱹᱦᱱᱤ ᱢᱤᱫᱴᱮᱱ ᱤᱧᱟᱹᱜ ᱫᱩᱠ ᱨᱮᱱᱟᱜ ᱢᱤᱫᱴᱮᱱ ᱠᱟᱹᱦᱱᱤᱧ ᱞᱟᱹᱭ ᱵᱚᱱᱟᱹᱧ᱾ I hope ᱜᱟᱛᱮ ᱠᱚ, ᱱᱚᱣᱟ ᱵᱷᱤᱰᱤᱭᱳ ᱟᱯᱮ ᱯᱮ ᱥᱮᱭᱟᱨ ᱛᱟᱵᱚᱱᱟ, ᱡᱟᱫᱟ ᱥᱮ ᱡᱟᱫᱟ ᱯᱮ ᱥᱮᱭᱟᱨ ᱛᱟᱵᱚᱱᱟ, ᱟᱨ ᱤᱧ ᱵᱟᱵᱟ ᱧᱟᱢ ᱨᱮ ᱟᱯᱮ ᱜᱚᱲᱚ ᱯᱮ ᱮᱢᱚᱜ ᱛᱟᱵᱚᱱᱟ᱾ ᱤᱧᱟᱹᱜ ᱢᱳᱵᱟᱭᱤᱞ ᱱᱟᱢᱵᱟᱨ ᱫᱚ ᱦᱟᱸᱜ ᱜᱟᱛᱮ ᱠᱚ ᱰᱤᱥᱠᱨᱤᱯᱥᱚᱱ ᱵᱚᱠᱥ ᱨᱮ ᱱᱟᱦᱟᱜ ᱤᱧ ᱫᱚᱦᱚ ᱠᱟᱜᱼᱟ, ᱟᱨ ᱱᱚᱰᱮ ᱦᱚᱸ ᱤᱧᱟᱹᱜ ᱢᱳᱵᱟᱭᱤᱞ ᱱᱟᱢᱵᱟᱨ ᱛᱟᱦᱮᱱ ᱠᱟᱱᱟ ᱜᱟᱛᱮ ᱠᱚ, 9064013953᱾ ᱱᱚᱣᱟ ᱤᱧᱟᱹᱜ ᱯᱷᱳᱱ ᱱᱟᱢᱵᱟᱨ ᱠᱟᱱᱟ᱾ ᱱᱚᱣᱟ ᱯᱷᱳᱱ ᱱᱟᱢᱵᱟᱨ ᱨᱮ ᱟᱯᱮ ᱡᱟᱹᱨᱩᱲ ᱤᱧ ᱢᱮᱥᱮᱡᱤᱧ ᱯᱮ ᱥᱮ ᱤᱧ ᱯᱷᱳᱱᱟᱹᱧ ᱯᱮ᱾ ᱜᱟᱛᱮ ᱠᱚ, ᱡᱟᱦᱟᱸ ᱠᱟᱹᱦᱱᱤ ᱫᱚ ᱦᱩᱭᱩᱜ ᱠᱟᱱᱟ, ᱞᱚᱠᱰᱟᱣᱩᱱ ᱡᱚᱠᱷᱟᱡ ᱨᱮ ᱱᱚᱣᱟ ᱟᱵᱚ ᱵᱷᱟᱨᱚᱛ ᱫᱤᱥᱚᱢ ᱨᱮᱭᱟᱜ ᱯᱨᱟᱭ 90% ᱦᱚᱲᱟᱜ ᱯᱚᱨᱤᱥᱛᱷᱤᱛᱤ ᱟᱹᱰᱤ ᱜᱮ ᱵᱟᱡᱮ ᱪᱟᱵᱟ ᱞᱮᱱᱟ, ᱟᱹᱰᱤ ᱱᱟᱡᱮᱦᱟᱞ ᱪᱟᱵᱟ ᱞᱮᱱᱟ ᱵᱚᱱ᱾ ᱚᱲᱟᱜ ᱨᱮ ᱡᱚᱢ ᱧᱩ ᱠᱟᱛᱮ ᱮᱦᱚᱵ ᱠᱟᱛᱮ ᱠᱤᱪᱨᱤᱡ ᱠᱷᱟᱹᱰᱩᱣᱟᱹ ᱠᱟᱛᱮ ᱡᱚᱛᱚ ᱜᱮ ᱵᱚᱱ ᱚᱥᱩᱵᱤᱫᱷᱟ ᱪᱟᱵᱟ ᱞᱮᱱᱟ, ᱚᱵᱷᱟᱵ ᱪᱟᱵᱟ ᱞᱮᱱᱟ ᱵᱚᱱ᱾ ᱡᱚᱢ ᱧᱩ ᱨᱮᱭᱟᱜ ᱦᱚᱸ ᱟᱹᱰᱤ ᱚᱥᱩᱵᱤᱫᱷᱟ ᱛᱟᱦᱮᱸ ᱠᱟᱱᱟ, ᱪᱮᱫ ᱵᱚᱱ ᱡᱚᱢᱟ ᱱᱤᱛᱚᱜ, ᱪᱮᱫ ᱵᱚᱱ ᱡᱚᱢᱟ ᱫᱷᱤᱱᱟᱹᱱ, ᱪᱮᱫ ᱵᱚᱱ ᱡᱚᱢᱟ, ᱱᱚᱣᱟ ᱟᱹᱰᱤ ᱢᱟᱨᱟᱝ ᱪᱤᱱᱛᱟᱹ ᱛᱟᱦᱮᱸ ᱠᱟᱱᱟ᱾ ᱜᱟᱛᱮ ᱠᱚ, ᱚᱱᱠᱟ ᱜᱮ ᱟᱞᱮ ᱚᱲᱟᱜ ᱨᱮᱦᱚᱸ ᱥᱮᱢ ᱥᱤᱪᱩᱭᱮᱥᱚᱱ ᱛᱟᱦᱮᱸ ᱠᱟᱱᱟ, ᱡᱮ ᱱᱤᱛ ᱢᱟᱞᱮ ᱡᱚᱢ ᱠᱮᱫ ᱡᱟᱦᱟᱸ ᱞᱮᱠᱟ, ᱫᱷᱤᱱᱟᱹᱱ ᱪᱮᱫ ᱞᱮ ᱡᱚᱢᱟ, ᱱᱚᱣᱟ ᱟᱹᱰᱤ ᱢᱟᱨᱟᱝ ᱪᱤᱱᱛᱟᱹ ᱛᱟᱦᱮᱸ ᱠᱟᱱ ᱛᱟᱞᱮᱭᱟ᱾ ᱟᱨ ᱱᱚᱣᱟ ᱪᱤᱱᱛᱟᱹ ᱠᱟᱨᱚᱱᱟᱜ ᱛᱮᱜᱮ ᱜᱟᱛᱮ ᱠᱚ ᱟᱹᱰᱤ ᱢᱩᱥᱠᱤᱞ ᱞᱮ ᱯᱟᱲᱟᱣ ᱞᱮᱱᱟ ᱟᱞᱮ᱾ ᱢᱟᱱᱮ ᱢᱩᱥᱠᱤᱞ ᱫᱚ ᱱᱚᱣᱟ ᱠᱟᱨᱚᱱᱟᱜ ᱛᱮᱜᱮ ᱞᱮ ᱯᱟᱲᱟᱣ ᱞᱮᱱᱟ ᱡᱮ ᱟᱞᱮ ᱪᱮᱫ ᱞᱮ ᱡᱚᱢᱟ ᱫᱷᱤᱱᱟᱹᱱ᱾ ᱞᱚᱠᱰᱟᱣᱩᱱ ᱡᱚᱠᱷᱟᱡ ᱨᱮᱢᱟ ᱠᱟᱹᱢᱤ ᱠᱚᱢᱟ ᱵᱚᱱᱫ ᱵᱟᱲᱟᱭᱮᱱ ᱜᱮ᱾ ᱟᱨ ᱟᱞᱮ ᱚᱲᱟᱜ ᱨᱮᱫᱚ ᱜᱟᱛᱮ ᱠᱚ ᱴᱳᱴᱟᱞ ᱢᱮᱱᱟᱜ ᱞᱮᱭᱟ ᱯᱟᱸᱪ ᱡᱚᱱ, ᱡᱟᱦᱟᱸ ᱫᱚ ᱜᱚᱜᱚ, ᱵᱟᱵᱟ ᱟᱨ ᱤᱧ ᱫᱟᱫᱟ ᱟᱨ ᱤᱧ ᱠᱷᱚᱱ ᱫᱚ ᱤᱧ ᱵᱚᱭᱦᱟ ᱠᱩᱲᱤ, ᱟᱞᱮ ᱴᱳᱴᱟᱞ ᱚᱲᱟᱜ ᱨᱮ ᱢᱚᱬᱮ ᱦᱚᱲ ᱞᱮ ᱛᱟᱦᱮᱸ ᱠᱟᱱᱟ᱾ ᱛᱚ ᱢᱚᱬᱮ ᱦᱚᱲ ᱢᱚᱫᱽᱫᱷᱮ ᱨᱮ ᱤᱱᱠᱟᱢ ᱥᱳᱨᱥ ᱦᱚᱲ ᱫᱚ ᱢᱤᱫ ᱦᱚᱲ ᱜᱮᱭ ᱛᱟᱦᱮᱸ ᱠᱟᱱᱟ, ᱡᱟᱦᱟᱸᱭ ᱫᱚ ᱵᱟᱵᱟ᱾ ᱟᱨ ᱵᱟᱵᱟ ᱫᱚ ᱪᱟᱹᱠᱨᱤᱭᱮᱫ ᱛᱟᱦᱮᱱᱚᱜᱼᱟᱭ ᱚᱱᱠᱟ ᱦᱚᱸ ᱵᱟᱝ ᱠᱟᱱᱟ, ᱵᱟᱵᱟ ᱫᱚ ᱢᱟᱴᱷᱮ ᱜᱷᱟᱴᱮ ᱡᱟᱦᱟᱸ ᱞᱮᱠᱟ ᱡᱟᱦᱟᱸ ᱠᱟᱹᱢᱤ ᱠᱚᱭ ᱧᱟᱢᱟ ᱚᱱᱟ ᱠᱚᱭ ᱠᱚᱨᱟᱣᱮᱫ ᱠᱟᱱ ᱛᱟᱦᱮᱱᱟ᱾ ᱟᱨ ᱟᱹᱞᱤᱧ ᱵᱟᱨ ᱵᱚᱭᱦᱟᱭ ᱯᱟᱲᱦᱟᱣᱮᱫ ᱞᱤᱧ ᱛᱟᱦᱮᱱᱟ᱾ ᱟᱨ ᱯᱟᱲᱦᱟᱣ ᱯᱟᱲᱦᱟᱣ ᱛᱮ ᱟᱡᱟᱜ ᱥᱟᱹᱨᱤᱜᱮ ᱟᱡᱟᱜ ᱡᱟ ᱢᱟᱱᱮ ᱤᱱᱠᱟᱢ ᱛᱟᱦᱮᱸ ᱠᱟᱱ ᱛᱟᱭ ᱡᱚᱛᱚ ᱯᱟᱲᱦᱟᱣ ᱨᱮᱜᱮ ᱟᱨ ᱟᱞᱮᱭᱟᱜ ᱱᱚᱣᱟ ᱟᱹᱥᱩᱞᱚᱜ ᱞᱟᱹᱜᱤᱫ, ᱞᱟᱡ ᱟᱹᱥᱩᱞ ᱞᱟᱹᱜᱤᱫ ᱜᱮ ᱠᱷᱚᱨᱪᱟ ᱪᱟᱵᱟᱜ ᱠᱟᱱ ᱛᱟᱦᱮᱱᱟ᱾ ᱟᱞᱮ ᱵᱟᱞᱮ ᱥᱮᱵᱷᱤᱝᱥ ᱫᱟᱲᱮᱭᱟᱜ ᱠᱟᱱ ᱛᱟᱦᱮᱱᱟ, ᱤᱧ ᱵᱟᱵᱟ 1 ᱴᱟᱠᱟ ᱦᱚᱸ ᱵᱟᱭ ᱥᱮᱵᱷᱤᱝᱥ ᱫᱟᱲᱮᱭᱟᱜ ᱠᱟᱱ ᱛᱟᱦᱮᱱᱟ᱾ ᱛᱚ ᱡᱟᱦᱟᱸ ᱠᱚᱜᱮ ᱚᱲᱟᱜ ᱨᱮ ᱞᱚᱠᱰᱟᱣᱩᱱ ᱡᱚᱠᱷᱟᱡ ᱨᱮ ᱥᱚᱱᱟ ᱨᱩᱯᱟᱹ ᱜᱚᱭᱱᱟ ᱠᱚ ᱡᱟᱦᱟᱸ ᱛᱟᱦᱮᱸ ᱠᱟᱱᱟ, ᱚᱱᱟᱞᱮ ᱵᱟᱹᱭᱥᱟᱹᱣᱮᱫ ᱛᱟᱦᱮᱱᱟ, ᱵᱚᱱᱫᱷᱚᱠᱮᱫ ᱛᱟᱦᱮᱱᱟᱞᱮ, ᱪᱮᱫᱟᱜ ᱥᱮ ᱠᱟᱹᱢᱤ ᱵᱟᱹᱱᱩᱜᱼᱟ᱾ ᱟᱨ ᱩᱱ ᱡᱚᱠᱷᱟᱡ ᱠᱟᱹᱢᱤ ᱠᱚᱢᱟ ᱵᱚᱱᱫᱚ ᱪᱟᱵᱟᱭᱮᱱ, ᱪᱮᱫ ᱞᱮ ᱪᱤᱠᱟᱹᱭᱟ? ᱛᱚ ᱚᱲᱟᱜ ᱨᱮ ᱡᱟᱦᱟᱸ ᱠᱚ ᱛᱟᱦᱮᱸ ᱠᱟᱱᱟ ᱚᱱᱟ ᱠᱚ ᱵᱚᱱᱫᱷᱚᱠᱮᱫ ᱛᱟᱦᱮᱱᱟ ᱟᱞᱮ, ᱵᱚᱱᱫᱷᱚᱠ ᱵᱟᱲᱟ ᱠᱟᱛᱮ ᱳᱭ ᱞᱮ ᱡᱚᱢᱮᱫ ᱛᱟᱦᱮᱱᱟ᱾ ᱛᱟᱨᱯᱚᱨ ᱵᱚᱱᱫᱷᱚᱠ ᱵᱚᱱᱫᱷᱚᱠ ᱛᱮ ᱵᱚᱱᱫᱷᱚᱠ ᱪᱟᱵᱟ ᱠᱮᱫᱟᱞᱮ ᱡᱚᱛᱚ ᱡᱤᱱᱤᱥ᱾ ᱛᱟᱨᱯᱚᱨ ᱫᱚᱞᱮ ᱟᱹᱠᱷᱨᱤᱧ ᱞᱮ ᱫᱷᱩᱨᱟᱹᱣ ᱮᱱᱟ ᱚᱱᱟ ᱠᱚ ᱡᱤᱱᱤᱥ ᱡᱟᱦᱟᱸ ᱞᱮ ᱵᱚᱱᱫᱷᱚᱠ ᱠᱟᱜ ᱛᱟᱦᱮᱱᱟ, ᱟᱹᱠᱷᱨᱤᱧ ᱞᱮ ᱫᱷᱩᱨᱟᱹᱣ ᱮᱱᱟ᱾ ᱟᱹᱠᱷᱨᱤᱧ ᱫᱷᱩᱨᱟᱹᱣ ᱮᱱ ᱠᱷᱟᱡ ᱟᱹᱠᱷᱨᱤᱧ ᱪᱟᱵᱟ ᱠᱮᱫᱟᱞᱮ ᱞᱚᱠᱰᱟᱣᱩᱱ ᱡᱚᱠᱷᱚᱱ᱾ ᱟᱞᱮ ᱞᱮ ᱢᱮᱱᱫᱟ ᱦᱳᱭ ᱞᱚᱠᱰᱟᱣᱩᱱ ᱦᱟᱸᱜ ᱪᱟᱵᱟᱜ ᱠᱟᱱᱟ ᱥᱮ, ᱡᱚᱛᱚ ᱦᱚᱲ ᱵᱚᱱ ᱢᱚᱱᱮᱭᱮᱫᱟ ᱦᱳᱭ ᱞᱚᱠᱰᱟᱣᱩᱱ ᱪᱟᱵᱟᱜ ᱠᱟᱱᱟ, ᱞᱚᱠᱰᱟᱣᱩᱱ ᱟᱨ ᱵᱟᱝ ᱪᱟᱵᱟᱜ ᱠᱟᱱᱟ᱾ ᱟᱞᱮ ᱠᱟᱹᱢᱤ ᱦᱚᱸ ᱵᱟᱞᱮ ᱧᱟᱢ ᱮᱫᱟ, ᱪᱮᱫ ᱞᱮ ᱠᱟᱹᱢᱤᱭᱟ, ᱪᱤᱠᱟᱹᱛᱮᱞᱮ ᱟᱹᱥᱩᱞᱟ, ᱟᱹᱰᱤ ᱢᱩᱥᱠᱤᱞ ᱪᱟᱵᱟᱭᱮᱱᱟᱞᱮ᱾ ᱦᱚᱲ ᱢᱤᱫᱴᱷᱮᱡ ᱡᱟᱣᱨᱟ ᱢᱟ ᱫᱩᱨᱮᱨ ᱠᱟᱛᱷᱟ, ᱦᱮᱸ, ᱠᱟᱹᱢᱤ ᱢᱟ ᱫᱩᱨᱮᱨ ᱠᱟᱛᱷᱟ, ᱦᱚᱲ ᱡᱟᱣᱨᱟ ᱦᱚᱸ ᱵᱟᱠᱚ ᱡᱟᱣᱨᱟ ᱦᱚᱪᱚᱜ ᱠᱟᱱ ᱛᱟᱦᱮᱱᱟ᱾ ᱱᱚᱝᱠᱟᱱ ᱟᱹᱰᱤ ᱜᱟᱱ ᱯᱚᱨᱤᱥᱛᱷᱤᱛᱤ ᱠᱷᱟᱨᱟᱯ ᱪᱟᱵᱟ ᱞᱮᱫᱟ ᱠᱚ ᱛᱷᱟᱱᱟ ᱯᱩᱞᱤᱥ ᱠᱚᱨᱮᱱ ᱦᱚᱲ ᱦᱚᱸ᱾ ᱛᱚ ᱠᱟᱹᱢᱤ ᱵᱟᱝ ᱧᱟᱢᱚᱜ ᱠᱟᱱ ᱛᱟᱦᱮᱱᱟ, ᱟᱹᱰᱤ ᱢᱩᱥᱠᱤᱞ ᱞᱮ ᱯᱟᱲᱟᱣ ᱮᱱᱟ᱾ ᱛᱚ ᱡᱤᱱᱤᱥ ᱠᱚᱢᱟ ᱚᱱᱮ ᱥᱚᱱᱟ ᱜᱚᱭᱱᱟ ᱡᱟ ᱛᱟᱦᱮᱸ ᱠᱟᱱ ᱡᱚᱛᱚ ᱞᱮ ᱟᱹᱠᱷᱨᱤᱧ ᱪᱟᱵᱟ ᱠᱮᱫᱟ᱾ ᱟᱹᱠᱷᱨᱤᱧ ᱪᱟᱵᱟ ᱠᱮᱫ ᱠᱷᱟᱡ ᱪᱮᱫ ᱛᱮᱞᱮ ᱟᱹᱥᱩᱞᱚᱜᱼᱟ? ᱟᱹᱰᱤ ᱢᱟᱨᱟᱝ ᱱᱤᱛᱚᱝ ᱱᱚᱣᱟ ᱯᱚᱨᱤᱥᱛᱷᱤᱛᱤ ᱵᱟᱹᱲᱤᱡ ᱪᱟᱵᱟᱭᱮᱱ ᱛᱟᱞᱮᱭᱟ᱾ ᱵᱟᱹᱲᱤᱡ ᱪᱟᱵᱟᱭᱮᱱ ᱠᱷᱟᱡ ᱛᱚ ᱟᱹᱛᱩ ᱨᱮᱱ ᱠᱚᱲᱟ ᱠᱚ ᱚᱱᱟ ᱚᱠᱛᱮ ᱨᱮ ᱠᱟᱹᱢᱤ ᱠᱚ ᱪᱟᱞᱟᱜ ᱠᱟᱱ ᱛᱟᱦᱮᱱᱟ ᱵᱟᱨᱦᱮ ᱫᱤᱥᱚᱢ ᱨᱮ᱾ ᱩᱱᱠᱩ ᱠᱚ ᱢᱮᱱᱮᱫ ᱛᱟᱦᱮᱱᱟ ᱡᱮ ᱪᱮᱫ ᱵᱚᱱ ᱪᱮᱠᱟᱭᱟ ᱱᱚᱣᱟ ᱚᱠᱛᱚ ᱨᱮ, ᱵᱟᱨᱦᱮ ᱫᱤᱥᱚᱢ ᱨᱮ ᱠᱟᱹᱢᱤ ᱡᱩᱫᱤ ᱧᱟᱢᱚᱜ ᱠᱟᱱ ᱠᱷᱟᱡ, ᱟᱨ ᱠᱟᱹᱢᱤ ᱦᱚᱸ ᱧᱟᱢ ᱠᱟᱱᱟ ᱤᱞᱮᱠᱴᱨᱤᱠ ᱚᱯᱷᱤᱥ ᱨᱮ, ᱟᱨ ᱤᱞᱮᱠᱴᱨᱤᱠ ᱚᱯᱷᱤᱥ ᱨᱮᱜᱮ ᱢᱤᱫ ᱢᱟᱛᱨᱚ ᱡᱟᱭᱜᱟ ᱛᱟᱦᱮᱸ ᱠᱟᱱᱟ ᱡᱮ ᱠᱟᱹᱢᱤ ᱧᱟᱢᱚᱜ ᱠᱟᱱ ᱛᱟᱦᱮᱱᱟ᱾ ᱠᱤᱱᱛᱩ ᱟᱞᱮ ᱱᱚᱣᱟ ᱠᱚᱨᱮ ᱤᱞᱮᱠᱴᱨᱤᱠ ᱚᱯᱷᱤᱥ ᱠᱚᱫᱚ ᱢᱮᱱᱟᱜᱼᱟ, ᱡᱮᱢᱚᱱ ᱤᱞᱮᱠᱴᱨᱤᱠ ᱡᱟᱦᱟᱸ ᱠᱚᱨᱮ ᱱᱟᱦᱟᱜ ᱥᱟᱯᱞᱟᱭ ᱠᱚ ᱦᱩᱭᱩᱜ ᱠᱟᱱᱟ, ᱡᱟᱦᱟᱸ ᱞᱟᱹᱴᱩ ᱞᱟᱹᱴᱩ ᱴᱨᱟᱱᱥᱢᱤᱴᱟᱨ ᱠᱚ ᱢᱮᱱᱟᱜᱼᱟ, ᱥᱮ ᱡᱟᱦᱟᱸ ᱠᱚᱨᱮ ᱛᱟᱨ ᱴᱟᱨ ᱠᱚ ᱛᱚᱯᱟᱜ ᱞᱮᱱᱠᱷᱟᱱ ᱚᱱᱟ ᱠᱚ ᱠᱟᱹᱢᱤ ᱫᱚ ᱧᱟᱢᱚᱜ ᱠᱟᱱ ᱛᱟᱦᱮᱱᱚᱜ ᱜᱮᱭᱟ, ᱱᱚᱣᱟ ᱠᱚᱨᱮ ᱦᱚᱸ ᱧᱟᱢᱚᱜ ᱠᱟᱱ ᱛᱟᱦᱮᱱᱚᱜᱼᱟ᱾ ᱛᱚ ᱡᱩᱫᱤ ᱱᱚᱣᱟ ᱠᱚᱨᱮ ᱦᱚᱸ ᱧᱟᱢᱚᱜ ᱠᱟᱱᱟ, ᱛᱚ ᱦᱚᱲ ᱢᱟᱠᱚ ᱟᱹᱰᱤ ᱰᱷᱮᱨ ᱠᱟᱱᱟ ᱥᱮ, ᱚᱸᱰᱮ ᱠᱟᱹᱢᱤ ᱵᱚᱞᱚ ᱪᱟᱱᱥ ᱜᱮ ᱵᱟᱝ ᱧᱟᱢᱚᱜ ᱠᱟᱱ ᱛᱟᱦᱮᱱᱟ᱾ ᱟᱨ ᱟᱹᱞᱤᱧ ᱦᱚᱸ ᱫᱟᱫᱟ ᱛᱟᱹᱞᱤᱧ ᱦᱚᱸ ᱠᱟᱹᱢᱤ ᱨᱮᱱᱟᱜ, ᱯᱚᱭᱥᱟ ᱨᱳᱡᱽᱜᱟᱨ ᱨᱮᱱᱟᱜ ᱟᱹᱰᱤ ᱞᱤᱧ ᱪᱮᱥᱴᱟᱭᱮᱫ ᱛᱟᱦᱮᱱᱚᱜᱼᱟ, ᱡᱮ ᱡᱟᱦᱟᱸ ᱞᱮᱠᱟᱛᱮ ᱟᱹᱥᱩᱞᱚᱜ ᱦᱩᱭᱩᱜᱼᱟ ᱱᱚᱣᱟ ᱴᱟᱭᱤᱢ ᱨᱮ᱾ ᱟᱨ ᱟᱹᱰᱤ ᱯᱚᱨᱤᱥᱛᱷᱤᱛᱤ ᱵᱟᱹᱲᱤᱡ ᱪᱟᱵᱟᱭᱮᱱᱟ᱾ ᱞᱟᱥᱴᱮ ᱵᱟᱵᱟ ᱵᱟᱫᱽᱫᱷᱚ ᱦᱚᱭᱮ ᱩᱱᱠᱩ ᱟᱹᱛᱩ ᱨᱮᱱ ᱠᱚᱲᱟ ᱡᱟᱦᱟᱸᱭ ᱵᱟᱦᱨᱮ ᱫᱤᱥᱚᱢ ᱠᱟᱹᱢᱤ ᱠᱚ ᱪᱟᱞᱟᱜ ᱠᱟᱱ ᱛᱟᱦᱮᱱᱟ, ᱚᱱᱟ ᱤᱞᱮᱠᱴᱨᱤᱠ ᱰᱤᱯᱟᱨᱴᱢᱮᱱᱴ ᱨᱮ, ᱚᱸᱰᱮ ᱠᱟᱹᱢᱤ ᱪᱟᱞᱟᱜ ᱛᱮ ᱩᱱᱤ ᱦᱚᱸ ᱵᱟᱫᱽᱫᱷᱚᱭᱮᱱᱟᱭ᱾ ᱵᱟᱫᱽᱫᱷᱚ ᱠᱟᱠᱷᱟᱱᱟᱜ ᱛᱮ ᱟᱞᱮ ᱞᱮ ᱢᱮᱛᱟᱜ ᱠᱚᱣᱟ ᱩᱱᱠᱩ ᱟᱹᱛᱩ ᱨᱮᱱ ᱠᱚᱲᱟ ᱡᱮ ᱟᱞᱮ ᱨᱮᱱ ᱵᱟᱵᱟ ᱫᱚ ᱟᱞᱚᱯᱮ ᱤᱫᱤᱭᱟ, ᱵᱚᱭᱚᱥ ᱦᱚᱸ ᱦᱩᱭ ᱠᱟᱱ ᱛᱟᱭᱟ ᱟᱨ 10-12 ᱵᱚᱪᱷᱚᱨ ᱠᱷᱚᱱᱟᱜ ᱩᱱᱤ ᱠᱟᱹᱢᱤ ᱵᱟᱨᱦᱮ ᱫᱤᱥᱚᱢ ᱪᱟᱞᱟᱣ ᱜᱮ ᱵᱟᱭ ᱪᱟᱞᱟᱣ ᱠᱟᱱᱟ᱾ ᱟᱨ ᱦᱚᱲᱢᱚ ᱦᱚᱸ ᱞᱟᱦᱟᱛᱮ ᱞᱮᱠᱟ ᱵᱟᱹᱱᱩᱜ ᱛᱟᱭᱟ ᱡᱮ ᱟᱨᱦᱚᱸᱭ ᱠᱟᱹᱢᱤ ᱫᱟᱲᱮᱭᱟᱜᱼᱟ ᱢᱮᱱᱛᱮ ᱵᱟᱨᱦᱮ ᱫᱤᱥᱚᱢ ᱨᱮ᱾ ᱠᱤᱱᱛᱩ ᱠᱟᱹᱴᱤᱡ ᱚᱞᱯᱚ ᱵᱚᱭᱚᱥ ᱨᱮ ᱫᱚ ᱵᱟᱵᱟ ᱫᱚ ᱠᱤ ᱵᱚᱞᱮ ᱵᱟᱨᱦᱮ ᱫᱤᱥᱚᱢ ᱨᱮᱜᱮ ᱠᱟᱹᱢᱤ ᱠᱟᱫᱟᱭ, ᱵᱟᱨᱦᱮ ᱫᱤᱥᱚᱢ ᱨᱮᱜᱮ ᱦᱟᱨᱟ ᱟᱠᱟᱱᱟᱭ᱾ ᱩᱱᱤ ᱢᱚᱴᱟᱢᱩᱴᱤ 10-15 ᱵᱚᱪᱷᱚᱨ ᱫᱚ ᱵᱟᱨᱦᱮ ᱨᱮᱜᱮ ᱛᱟᱦᱮᱸ ᱠᱟᱱᱟᱭ᱾ ᱛᱚ ᱢᱚᱴᱟᱢᱩᱴᱤ ᱵᱟᱨᱦᱮ ᱫᱤᱥᱚᱢ ᱫᱚ ᱯᱩᱨᱟᱹ ᱯᱩᱨᱤ ᱜᱮ ᱩᱱᱤ ᱫᱚ ᱧᱮᱞ ᱪᱤᱱᱦᱟᱹᱣ ᱢᱮᱱᱟᱜ ᱛᱟᱭ ᱜᱮᱭᱟ᱾ ᱛᱚ ᱟᱨ ᱟᱞᱮ ᱫᱚ ᱪᱮᱫ ᱚᱥᱩᱵᱤᱫᱷᱟ ᱞᱮ ᱯᱟᱲᱟᱣᱱᱟ ᱡᱮ ᱯᱚᱨᱤᱥᱛᱷᱤᱛᱤ ᱢᱟ ᱥᱟᱹᱨᱤᱜᱮ ᱟᱹᱰᱤ ᱠᱷᱟᱨᱟᱯ ᱟᱠᱟᱱ, ᱚᱲᱟᱜ ᱨᱮ ᱡᱚᱢ ᱧᱩ ᱢᱟ ᱵᱟᱹᱱᱩᱜ ᱠᱟᱜ ᱜᱮ, ᱠᱤᱱᱛᱩ ᱢᱚᱱ ᱛᱮᱞᱮ ᱢᱮᱱᱮᱫ ᱠᱟᱱ ᱜᱮᱭᱟ ᱡᱮ ᱡᱟᱛᱮ ᱵᱟᱵᱟ ᱵᱟᱭ ᱪᱟᱞᱟᱜ ᱠᱟᱹᱢᱤ᱾ ᱟᱨ ᱚᱱᱟ ᱠᱷᱟᱹᱛᱤᱨ ᱛᱮᱜᱮ ᱩᱱᱠᱩ ᱦᱚᱲ ᱞᱮ ᱢᱮᱛᱟ ᱠᱚ ᱠᱟᱱᱟ, ᱟᱞᱚᱯᱮ ᱤᱫᱤᱭᱮᱭᱟ, ᱠᱤᱱᱛᱩ ᱥᱟᱹᱨᱤᱜᱮ ᱟᱞᱮ ᱩᱱ ᱡᱚᱠᱷᱟᱡ ᱨᱮ ᱯᱚᱭᱥᱟ ᱴᱟᱠᱟ ᱨᱮᱱᱟᱜ ᱫᱚ ᱫᱚᱨᱠᱟᱨ ᱢᱟ ᱛᱟᱦᱮᱸ ᱠᱟᱱ ᱜᱮ᱾ ᱛᱚ ᱡᱚᱠᱷᱚᱱ ᱩᱱ ᱡᱚᱠᱷᱟᱡ ᱟᱹᱛᱩ ᱨᱮᱱ ᱦᱚᱲ ᱠᱚ ᱪᱟᱞᱟᱜ ᱠᱟᱱᱟ ᱠᱟᱹᱢᱤ, ᱵᱟᱵᱟ ᱡᱚᱨᱮ ᱢᱚᱴᱷᱮ ᱩᱱᱠᱩ ᱥᱚᱸᱜᱮ ᱪᱟᱞᱟᱜᱼᱟ, ᱩᱱᱠᱩ ᱞᱮ ᱢᱮᱛᱟᱜ ᱠᱚᱣᱟ ᱡᱮ ᱟᱞᱚᱯᱮ ᱤᱫᱤᱭᱮᱭᱟ᱾ ᱛᱟᱨᱯᱚᱨᱮ ᱵᱟᱵᱟ ᱠᱚ ᱢᱮᱛᱟ ᱫᱮᱭᱟ ᱡᱮ ᱟᱢ ᱫᱚ ᱵᱟᱠᱚ ᱤᱫᱤ ᱢᱮᱭᱟ, ᱵᱟᱞᱮ ᱤᱫᱤ ᱢᱮᱭᱟ, ᱟᱯᱮ ᱨᱮᱱ ᱠᱚᱲᱟ ᱠᱚ, ᱟᱯᱮ ᱚᱲᱟᱜ ᱨᱮᱱ ᱦᱚᱲ ᱠᱚᱠᱚ ᱢᱮᱱᱮᱫ ᱠᱟᱱᱟ ᱡᱮ ᱱᱩᱭ ᱦᱚᱲ ᱫᱚ ᱟᱞᱚᱯᱮ ᱤᱫᱤᱭᱮᱭᱟ᱾ ᱛᱟᱦᱚᱞᱮ ᱚᱱᱠᱟ ᱢᱮᱱ ᱞᱮ ᱢᱮᱛᱟ ᱠᱟᱜ ᱠᱚᱣᱟ, ᱟᱨ ᱩᱱᱠᱩ ᱦᱚᱲ ᱦᱚᱸ ᱟᱞᱮ ᱨᱮᱱ ᱵᱟᱵᱟ ᱠᱚ ᱢᱮᱛᱟᱭ ᱠᱟᱱᱟ, ᱛᱚ ᱟᱞᱮ ᱨᱮᱱ ᱵᱟᱵᱟ ᱦᱚᱸ ᱯᱩᱨᱟᱹ ᱨᱟᱸᱜᱟᱣᱱᱟ, ᱦᱮᱸ ᱡᱮ ᱤᱧ ᱠᱟᱹᱢᱤ ᱪᱟᱞᱟᱜ ᱤᱧ ᱢᱮᱱᱫᱟ ᱟᱨ ᱟᱯᱮ ᱵᱟᱯᱮ ᱪᱟᱞᱟᱣ ᱦᱚᱪᱚᱧᱟ, ᱚᱱᱟ ᱠᱳᱱᱳ ᱠᱟᱛᱷᱟ? ᱚᱲᱟᱜ ᱨᱮ ᱦᱮᱡ ᱠᱟᱛᱮ ᱟᱞᱮ ᱥᱚᱸᱜᱮ ᱡᱷᱟᱜᱽᱲᱟᱭᱮᱱᱟᱭ ᱧᱤᱫᱟᱹ ᱴᱟᱭᱤᱢ ᱨᱮ, ᱟᱨ ᱫᱚᱥᱟᱨ ᱫᱤᱱ ᱠᱤᱱᱛᱩ ᱠᱟᱹᱢᱤ ᱠᱚ ᱪᱟᱞᱟᱜ ᱞᱟᱹᱜᱤᱫ᱾ ᱛᱚ ᱧᱤᱫᱟᱹ ᱴᱟᱭᱤᱢ ᱨᱮ ᱡᱷᱟᱜᱽᱲᱟᱭᱮᱱᱟᱭ, ᱡᱷᱟᱜᱽᱲᱟ ᱵᱟᱲᱟ ᱠᱟᱛᱮ ᱡᱤᱱᱤᱥ ᱠᱚ ᱨᱮᱰᱤ ᱠᱮᱫ ᱛᱟᱭᱟ ᱧᱤᱫᱟᱹ ᱜᱮ, ᱟᱨᱮ ᱪᱟᱞᱟᱜ ᱜᱮᱭᱟᱭ᱾ ᱛᱟᱨᱯᱚᱨᱮ ᱦᱚᱸ ᱟᱞᱮ ᱟᱹᱛᱩ ᱨᱮᱱ ᱠᱚᱲᱟ ᱠᱚᱞᱮ ᱢᱮᱛᱟᱜ ᱠᱚᱣᱟ ᱪᱩᱯᱮ ᱪᱟᱯᱮ ᱡᱮ ᱟᱞᱚᱯᱮ ᱤᱫᱤᱭᱮᱭᱟ, ᱠᱤᱱᱛᱩ ᱟᱯᱮ ᱯᱮ ᱪᱟᱞᱟᱜ ᱠᱟᱱᱟ ᱠᱟᱹᱢᱤ, ᱡᱮᱦᱮᱛᱩ ᱱᱤᱛᱚᱜ ᱞᱚᱠᱰᱟᱣᱩᱱ ᱨᱮ ᱴᱨᱮᱱ ᱠᱚᱛᱮ ᱢᱟ ᱵᱟᱯᱮ ᱪᱟᱞᱟᱜ, ᱯᱟᱨᱥᱚᱱᱟᱞ ᱜᱟᱹᱰᱤ ᱠᱚ ᱮᱢᱟ ᱯᱮᱭᱟ, ᱛᱚ ᱚᱱᱟ ᱯᱟᱨᱥᱚᱱᱟᱞ ᱜᱟᱹᱰᱤ ᱛᱮᱯᱮ ᱪᱟᱞᱟᱜ ᱠᱟᱱ ᱠᱷᱟᱡ ᱛᱚ ᱟᱞᱚᱯᱮ ᱢᱮᱛᱟᱭᱟ ᱡᱮ ᱚᱱᱟ ᱜᱟᱹᱰᱤ ᱚᱠᱟ ᱨᱮᱯᱮ ᱛᱤᱸᱜᱩᱭᱮᱫᱟ, ᱚᱠᱟ ᱨᱮᱯᱮ ᱠᱷᱚᱱᱟᱜ ᱯᱮ ᱫᱮᱡᱚᱜᱼᱟ, ᱚᱱᱟ ᱫᱚ ᱟᱞᱚᱯᱮ ᱞᱟᱹᱭᱟ᱾ ᱠᱤᱱᱛᱩ ᱱᱩᱠᱩ ᱟᱨ ᱪᱮᱫ ᱦᱚᱸ ᱵᱟᱠᱚ, ᱢᱟᱱᱮ ᱱᱩᱠᱩ ᱢᱟᱠᱚ ᱟᱸᱡᱚᱢ ᱞᱮᱫ ᱛᱟᱞᱮ ᱜᱮ ᱠᱟᱛᱷᱟ, ᱠᱤᱱᱛᱩ ᱚᱲᱟᱜ ᱨᱮᱱ ᱦᱚᱲ ᱜᱮ ᱵᱟᱵᱟ ᱜᱮ ᱵᱟᱭ ᱟᱸᱡᱚᱢ ᱞᱮᱫ ᱛᱟᱞᱮᱭᱟ ᱪᱮᱫ ᱦᱚᱸ ᱠᱟᱛᱷᱟ ᱦᱚᱸ᱾ ᱩᱱᱤ ᱫᱚᱥᱟᱨ ᱫᱤᱱ ᱮᱠᱟᱞ ᱛᱮᱜᱮ ᱩᱱᱠᱩ ᱥᱚᱸᱜᱮ ᱡᱳᱜᱟᱡᱳᱜᱽ ᱱᱟᱭ, ᱪᱩᱠᱩ ᱪᱩᱠᱩ ᱛᱮᱭ ᱫᱟᱹᱲ ᱠᱮᱫᱟᱭ ᱠᱟᱹᱢᱤ, ᱪᱟᱞᱟᱣ ᱱᱟ ᱩᱱᱠᱩ ᱥᱚᱸᱜᱮ᱾ ᱢᱟᱞᱫᱟ ᱡᱮ ᱠᱚ ᱯᱟᱨᱚᱢ ᱠᱮᱫᱟ, ᱛᱚᱠᱷᱚᱱ ᱟᱞᱮ ᱠᱚ ᱞᱟᱹᱭ ᱟᱞᱮ ᱠᱟᱱᱟ ᱡᱮ ᱟᱯᱮ ᱨᱮᱱ ᱵᱟᱵᱟ ᱫᱚ ᱟᱞᱮ ᱥᱚᱸᱜᱮ ᱠᱟᱹᱢᱤ ᱦᱮᱡ ᱠᱟᱱᱟᱭ᱾ ᱛᱚ ᱚᱱᱟ ᱴᱟᱭᱤᱢ ᱨᱮ ᱟᱞᱮ ᱪᱮᱫ ᱞᱮ ᱪᱤᱠᱟᱹᱭᱟ ᱡᱮ ᱡᱩᱫᱤ ᱱᱚᱝᱠᱟ ᱡᱩᱫᱤ ᱥᱟᱹᱨᱤ ᱜᱮ ᱩᱱᱤ ᱠᱟᱹᱢᱤ ᱵᱟᱦᱨᱮ ᱫᱤᱥᱚᱢ ᱛᱮ ᱪᱟᱞᱟᱜ ᱠᱟᱱᱟᱭ, ᱪᱟᱞᱟᱜ ᱟᱭ, ᱡᱳᱨᱮ ᱢᱩᱴᱷᱮᱭ ᱪᱟᱞᱟᱜ ᱜᱮᱭᱟᱭ, ᱟᱨ ᱚᱲᱟᱜ ᱨᱮᱱᱟᱜ ᱚᱱᱠᱟ ᱠᱤᱪᱷᱩ ᱦᱟᱞᱚᱛ ᱛᱟᱦᱮᱸ ᱠᱟᱱᱟ᱾ ᱛᱚ ᱞᱟᱥᱴᱮ ᱟᱹᱰᱤ ᱜᱟᱱ ᱰᱟᱦᱟᱨ ᱠᱚ ᱪᱟᱞᱟᱣ ᱮᱱᱟ, ᱪᱟᱞᱟᱣ ᱵᱟᱲᱟ ᱠᱟᱛᱮ ᱟᱞᱮ ᱨᱮᱱ ᱵᱟᱵᱟ ᱫᱚ ᱟᱹᱞᱩ ᱵᱟᱹᱥᱩᱣᱮᱱᱟᱭ᱾ ᱢᱟᱱᱮ ᱛᱚᱠᱷᱚᱱᱮ ᱢᱮᱱᱫᱟ, ᱟᱨ ᱤᱧ ᱟᱨ ᱟᱹᱰᱤ ᱫᱤᱱ ᱠᱷᱚᱱ ᱵᱟᱦᱨᱮ ᱫᱤᱥᱚᱢ ᱠᱟᱹᱢᱤ ᱵᱟᱹᱧ ᱦᱮᱡ ᱟᱠᱟᱱᱟ, ᱤᱧ ᱫᱚ ᱟᱨ ᱵᱟᱹᱧ ᱪᱟᱞᱟᱜᱼᱟ ᱠᱟᱹᱢᱤ, ᱤᱧ ᱫᱚ ᱚᱲᱟᱜ ᱜᱤᱧ ᱨᱩᱣᱟᱹᱲᱚᱜᱼᱟ, ᱚᱲᱟᱜ ᱜᱤᱧ ᱛᱟᱦᱮᱱᱟ, ᱚᱱᱛᱮ ᱠᱚᱨᱮ ᱜᱤᱧ ᱠᱟᱹᱢᱤᱭᱟ, ᱠᱟᱹᱢᱤ ᱧᱟᱢ ᱟᱨ ᱵᱟᱹᱧ ᱧᱟᱢ᱾ ᱛᱚ ᱱᱤᱛᱚᱝ ᱚᱸᱰᱮᱱ ᱠᱚ ᱦᱚᱲ ᱠᱚ ᱢᱮᱱᱫᱟ, ᱩᱱᱠᱩ ᱥᱚᱸᱜᱮ ᱨᱮᱱ ᱦᱚᱲ ᱠᱚ ᱢᱮᱱᱫᱟ ᱡᱮ, "ᱛᱟᱦᱚᱞᱮ ᱱᱚᱣᱟ ᱫᱚ ᱟᱨᱦᱚᱸ ᱪᱮᱫ ᱞᱮᱠᱟ ᱠᱟᱛᱷᱟ ᱦᱩᱭᱱᱟ? ᱠᱟᱹᱢᱤ ᱞᱮ ᱤᱫᱤᱭᱮᱫ ᱢᱮᱭᱟ, ᱢᱤᱫ ᱥᱚᱸᱜᱮ ᱞᱮ ᱪᱟᱞᱟᱣᱱᱟ, ᱟᱨ ᱪᱮᱫ ᱛᱮᱢ ᱨᱩᱣᱟᱹᱲᱚᱜᱼᱟ? ᱜᱟᱹᱰᱤ ᱢᱟ ᱵᱟᱹᱱᱩᱜ᱾" ᱚᱱᱟ ᱟᱞᱮ ᱴᱷᱮᱱ ᱠᱚ ᱯᱷᱳᱱ ᱠᱮᱫᱟ ᱡᱮ, "ᱟᱯᱮ ᱨᱮᱱ ᱵᱟᱵᱟ ᱱᱚᱝᱠᱟ ᱱᱚᱝᱠᱟ ᱠᱟᱹᱢᱤ ᱢᱟ ᱞᱮ ᱤᱫᱤᱭᱮᱫᱮ ᱠᱟᱱ, ᱠᱤᱱᱛᱩ ᱱᱤᱛᱚᱝ ᱩᱱᱤ ᱟᱹᱞᱩ ᱵᱟᱹᱥᱩ ᱟᱠᱟᱱᱟᱭ, ᱢᱮᱱᱫᱟ, 'ᱤᱧ ᱵᱟᱹᱧ ᱪᱟᱞᱟᱜᱼᱟ, ᱵᱟᱹᱧ ᱛᱟᱦᱮᱱᱟ ᱠᱟᱹᱢᱤ ᱫᱤᱥᱚᱢ ᱨᱮ।'" ᱛᱚ ᱩᱱᱤ ᱱᱤᱛᱚᱝ ᱚᱲᱟᱜ ᱮ ᱨᱩᱣᱟᱹᱲᱚᱜ ᱞᱟᱹᱜᱤᱫ᱾ ᱛᱚ ᱱᱚᱣᱟ ᱠᱚ ᱞᱟᱹᱭ ᱵᱟᱲᱟᱜ ᱞᱮ, ᱟᱫᱚ ᱟᱞᱮ ᱞᱮ ᱢᱮᱱ ᱠᱮᱫᱟ, "ᱛᱟᱞᱟ ᱰᱟᱦᱟᱨ ᱨᱮᱫᱚ ᱟᱞᱚᱯᱮ ᱵᱟᱹᱜᱤᱣᱟᱭᱟ, ᱟᱞᱚᱯᱮ ᱯᱷᱮᱰᱮᱭᱟ, ᱢᱟ ᱠᱟᱹᱢᱤ ᱫᱤᱥᱚᱢ ᱫᱚ ᱯᱳᱸᱪᱷᱟᱭᱮ ᱯᱮ, ᱚᱸᱰᱮ ᱠᱷᱚᱱ ᱱᱟᱦᱟᱜ ᱛᱟᱨᱯᱮ ᱡᱟᱦᱟᱸ ᱞᱮᱠᱟ ᱯᱮ ᱵᱮᱵᱚᱥᱛᱷᱟ ᱠᱮᱫ ᱜᱮ, ᱟᱨ ᱴᱟᱠᱟ ᱯᱚᱭᱥᱟ ᱠᱚ ᱞᱟᱜᱟᱜ ᱠᱷᱟᱡ ᱟᱞᱮ ᱦᱚᱸᱞᱮ ᱠᱩᱞ ᱯᱮ ᱠᱟᱱᱟ, ᱟᱨ ᱢᱟ ᱡᱟᱦᱟᱸ ᱞᱮᱠᱟᱛᱮ ᱢᱮᱱᱮᱡᱽ ᱠᱟᱛᱮ ᱠᱩᱞᱤ ᱯᱮ ᱦᱟᱸᱜ᱾" ᱛᱟᱨᱯᱚᱨ ᱚᱱᱠᱟ ᱠᱟᱛᱮ ᱜᱮ ᱫᱚᱥᱟᱨ ᱫᱤᱱ ᱠᱟᱹᱢᱤ ᱫᱤᱥᱚᱢ ᱠᱚ ᱛᱤᱭᱟᱹᱜ ᱠᱮᱫᱟ᱾ ᱛᱤᱭᱟᱹᱜ ᱵᱟᱲᱟ ᱠᱟᱛᱮ ᱫᱟᱠᱟ ᱠᱚ ᱤᱥᱤᱱ ᱵᱟᱲᱟ ᱠᱮᱫᱟ, ᱡᱚᱢ ᱧᱩ ᱵᱟᱲᱟ ᱠᱮᱫᱟ ᱠᱚ, ᱨᱩᱢ ᱠᱚᱨᱮ ᱠᱚ ᱛᱟᱦᱮᱸᱭᱮᱱᱟ, ᱡᱤᱨᱟᱹᱣ ᱵᱟᱲᱟᱭᱮᱱᱟ ᱠᱚ᱾ ᱛᱟᱨᱯᱚᱨᱮ ᱚᱠᱟ ᱡᱟᱭᱜᱟ ᱨᱮ ᱠᱟᱹᱢᱤ ᱠᱚ ᱤᱫᱤ ᱠᱚᱣᱟ, ᱢᱟᱱᱮ ᱚᱠᱟ ᱥᱟᱭᱤᱰ ᱨᱮᱠᱚ ᱠᱟᱹᱢᱤ ᱦᱚᱪᱚ ᱠᱚᱣᱟ, ᱚᱱᱟ ᱥᱟᱭᱤᱰ ᱨᱮᱠᱚ ᱤᱫᱤ ᱠᱚᱣᱟ᱾ ᱚᱱᱟ ᱫᱚ ᱢᱤᱫᱴᱮᱱ ᱯᱟᱹᱪᱨᱤ ᱮᱥᱮᱫ ᱜᱷᱮᱨᱟ ᱡᱟᱭᱜᱟ ᱠᱟᱱᱟ, ᱚᱱᱟ ᱡᱟᱭᱜᱟ ᱵᱷᱤᱛᱨᱤ ᱨᱮᱜᱮ ᱟᱨᱠᱤ᱾ ᱛᱚ ᱛᱟᱨᱯᱚᱨᱮ ᱟᱞᱮᱨᱮᱱ ᱵᱟᱵᱟ ᱫᱚ ᱢᱤᱫ ᱠᱟᱛᱷᱟ ᱜᱮ ᱵᱟᱨᱮ ᱵᱟᱨᱮ ᱢᱮᱱᱫᱟ, "ᱤᱧ ᱫᱚ ᱚᱲᱟᱜ ᱤᱧ ᱨᱩᱣᱟᱹᱲᱟ, ᱤᱧ ᱫᱚ ᱚᱲᱟᱜ ᱤᱧ ᱪᱟᱞᱟᱜᱼᱟ, ᱚᱸᱰᱮ ᱫᱚ ᱢᱚᱡᱽ ᱜᱮ ᱵᱟᱹᱧ ᱟᱹᱭᱠᱟᱹᱣ ᱮᱫᱟ᱾" ᱛᱟᱨᱯᱚᱨᱮ ᱟᱹᱛᱩ ᱨᱮᱱ ᱠᱚᱲᱟ ᱩᱱᱠᱩ ᱫᱚᱠᱚ ᱢᱮᱱᱫᱟ, "ᱴᱷᱤᱠ ᱜᱮᱭᱟ, ᱟᱪᱪᱷᱟ, ᱟᱢ ᱫᱚ ᱛᱟᱦᱮᱸ ᱦᱟᱛᱟᱲᱚᱢ, ᱡᱤᱨᱟᱹᱣ ᱦᱟᱛᱟᱲᱚᱢ, ᱟᱞᱮ ᱫᱚ ᱦᱚᱸᱜᱼᱚᱭ ᱠᱚ ᱦᱮᱡ ᱟᱠᱟᱱᱟ ᱤᱫᱤ, ᱚᱠᱟ ᱡᱟᱭᱜᱟ ᱨᱮᱞᱮ ᱠᱟᱹᱢᱤᱭᱟ, ᱪᱮᱫ ᱞᱮ ᱠᱟᱹᱢᱤᱭᱟ, ᱚᱱᱟ ᱠᱚ ᱫᱮᱠᱷᱟᱣ ᱟᱞᱮ ᱞᱟᱹᱜᱤᱫ᱾" ᱛᱚ ᱩᱱᱠᱩ ᱦᱚᱲ ᱫᱚ ᱚᱱᱟ ᱢᱮᱱ ᱠᱟᱛᱮ ᱩᱱᱠᱩ ᱫᱚᱠᱚ ᱤᱫᱤ ᱠᱮᱫ ᱠᱚᱣᱟ ᱟᱨ ᱠᱚ ᱪᱟᱞᱟᱣᱱᱟ, ᱧᱮᱞ ᱵᱟᱲᱟ ᱠᱮᱫᱟ ᱠᱚ᱾ ᱨᱩᱣᱟᱹᱲ ᱠᱟᱛᱮ ᱠᱚ ᱦᱮᱡ ᱮᱱᱟ, ᱧᱮᱞᱮ ᱠᱟᱱᱟ ᱠᱚ ᱟᱞᱮᱨᱮᱱ ᱵᱟᱵᱟ ᱫᱚ ᱚᱸᱰᱮ ᱫᱚ ᱟᱨ ᱵᱟᱹᱱᱩᱭᱟ, ᱚᱱᱟ ᱨᱩᱢ ᱨᱮᱫᱚ ᱟᱨ ᱵᱟᱹᱱᱩᱭᱟ᱾ ᱛᱚᱠᱷᱚᱱ ᱩᱱᱠᱩ ᱠᱚ ᱪᱤᱱᱛᱟᱹ ᱨᱮᱠᱚ ᱯᱟᱲᱟᱣᱱᱟ ᱡᱮ ᱱᱩᱭ ᱦᱚᱲ ᱫᱚ ᱚᱠᱟᱛᱮᱭ ᱪᱟᱞᱟᱣᱱᱟ᱾ ᱛᱚᱠᱷᱚᱱ ᱜᱟᱨᱰ ᱠᱚ ᱠᱩᱞᱤ ᱵᱟᱲᱟ ᱠᱮᱫ ᱠᱚᱣᱟ, ᱜᱟᱨᱰ ᱦᱚᱸ ᱵᱟᱭ ᱞᱟᱹᱭ ᱫᱟᱲᱮᱭᱟᱜ ᱠᱟᱱᱟ᱾ ᱛᱟᱨᱯᱚᱨᱮ ᱟᱞᱮ ᱠᱚ ᱞᱟᱹᱭᱟᱫ ᱞᱮᱭᱟ, ᱟᱞᱮ ᱞᱮ ᱵᱟᱲᱟᱭ ᱠᱮᱫ ᱠᱷᱟᱡ ᱟᱞᱮ ᱦᱚᱸ ᱯᱩᱞᱤᱥ ᱴᱷᱮᱱ ᱞᱮ ᱠᱷᱚᱵᱚᱨ ᱠᱮᱫᱟ᱾ ᱯᱩᱞᱤᱥ ᱦᱚᱸ ᱱᱚᱰᱮᱱ ᱠᱚ ᱯᱩᱞᱤᱥ ᱦᱟᱸᱰᱮᱱ ᱠᱚ ᱯᱩᱞᱤᱥ ᱴᱷᱮᱱ ᱠᱚ ᱠᱷᱚᱵᱚᱨ ᱠᱮᱫᱟ᱾ ᱯᱩᱞᱤᱥ ᱴᱷᱮᱱ ᱠᱚ ᱠᱷᱚᱵᱚᱨ ᱵᱟᱲᱟ ᱠᱮᱫ ᱠᱷᱟᱡ ᱩᱱᱠᱩ ᱠᱚ ᱦᱮᱡ ᱮᱱᱟ, ᱚᱸᱰᱮ ᱨᱩᱢ ᱨᱮᱠᱚ ᱪᱟᱞᱟᱣᱱᱟ, ᱪᱮᱠ ᱵᱟᱲᱟ ᱠᱮᱫ ᱠᱚᱣᱟ ᱠᱚ, ᱠᱩᱞᱤ ᱵᱟᱲᱟ ᱠᱮᱫ ᱠᱚᱣᱟ ᱠᱚ᱾ ᱛᱟᱨᱯᱚᱨᱮ CCTV camera ᱠᱚ ᱧᱮᱞ ᱧᱟᱢ ᱠᱮᱫᱟ ᱡᱮ ᱟᱞᱮᱨᱮᱱ ᱵᱟᱵᱟ ᱫᱚ ᱯᱟᱹᱪᱨᱤ ᱯᱟᱨᱚᱢ ᱠᱟᱛᱮ ᱫᱟᱹᱲ ᱮᱫᱟ᱾ ᱛᱚ ᱚᱸᱰᱮᱱ ᱠᱚ ᱦᱚᱲ, ᱚᱸᱰᱮᱱ ᱠᱚ ᱞᱳᱠᱟᱞ ᱦᱚᱲ ᱥᱮ ᱚᱱᱟ ᱠᱟᱹᱢᱤ ᱡᱟᱭᱜᱟ ᱨᱮᱱ ᱠᱚ ᱟᱨᱦᱚᱸ ᱠᱟᱹᱢᱤᱭᱟᱱ ᱦᱚᱲ ᱠᱚ, ᱟᱨᱦᱚᱸ ᱛᱷᱟᱱᱟ ᱯᱩᱞᱤᱥ ᱨᱮᱱ ᱦᱚᱲ ᱠᱚ ᱱᱚᱣᱟ ᱫᱚ ᱠᱚ ᱥᱚᱪᱟᱣ ᱠᱮᱫᱟ ᱥᱮ ᱱᱚᱣᱟ ᱜᱮᱠᱚ ᱢᱮᱱᱮᱫ ᱠᱟᱱᱟ ᱡᱮ ᱩᱱᱠᱩ ᱨᱮᱱ ᱦᱚᱲ ᱫᱚ ᱵᱟᱭ ᱠᱟᱹᱢᱤᱭᱟ, ᱚᱱᱟ ᱟᱥᱠᱮᱛ ᱛᱮ ᱩᱱᱤ ᱫᱚ ᱫᱟᱹᱲ ᱠᱮᱫᱟ ᱚᱸᱰᱮ ᱠᱷᱚᱱᱟᱜ᱾ ᱠᱤᱱᱛᱩ ᱟᱥᱚᱞᱮ ᱩᱱᱤ ᱫᱚ ᱚᱸᱰᱮ ᱫᱚ ᱥᱟᱹᱨᱤᱜᱮ ᱵᱟᱭ ᱠᱟᱹᱢᱤᱭᱟ, ᱱᱚᱣᱟ ᱫᱚ ᱢᱤᱫᱴᱮᱱ ᱠᱟᱨᱚᱱ ᱦᱚᱸ ᱠᱟᱱ ᱜᱮᱭᱟ, ᱠᱤᱱᱛᱩ ᱩᱱᱤ ᱫᱚ ᱟᱹᱞᱩ ᱩᱥᱟᱹᱨ ᱞᱮᱱᱟᱭ᱾ ᱢᱤᱫᱴᱮᱱ ᱠᱟᱛᱷᱟ ᱛᱟᱭ ᱜᱮ ᱡᱮ, "ᱤᱧ ᱫᱚ ᱵᱟᱹᱧ ᱠᱟᱹᱢᱤᱭᱟ, ᱤᱧ ᱫᱚ ᱵᱟᱝᱠᱷᱟᱡ ᱤᱧ ᱫᱟᱹᱲᱟ ᱱᱚᱸᱰᱮ ᱠᱷᱚᱱ, ᱤᱫᱤᱧ ᱯᱮ ᱵᱟᱝᱠᱷᱟᱡ ᱫᱚᱧ ᱫᱟᱹᱲᱟ᱾" ᱟᱫᱚ ᱛᱟᱨᱯᱚᱨ ᱩᱱᱤ ᱢᱟ ᱱᱚᱝᱠᱟ ᱥᱟᱹᱨᱤᱜᱮ ᱫᱟᱹᱲ ᱠᱮᱫᱟ᱾ ᱛᱚ ᱚᱱᱟ ᱫᱟᱹᱲ ᱢᱟ ᱚᱱᱟᱭ ᱫᱟᱹᱲ ᱠᱮᱫ, ᱚᱱᱟ ᱜᱮ ᱢᱩᱪᱟᱹᱫ ᱵᱷᱤᱰᱤᱭᱳ ᱛᱟᱦᱮᱸᱭᱮᱱ ᱛᱟᱭᱟ, ᱟᱨ ᱚᱱᱟ ᱯᱚᱨ ᱚᱠᱚᱭ ᱦᱚᱸ ᱵᱟᱠᱚ ᱧᱮᱞ ᱛᱤᱭᱳᱜ ᱞᱮᱫᱮᱭᱟ ᱡᱮ ᱩᱱᱤ ᱫᱚ ᱚᱠᱟᱨᱮ ᱢᱮᱱᱟᱭᱟ᱾ ᱡᱟᱦᱟᱸᱭ ᱠᱚ ᱠᱟᱹᱢᱤ ᱠᱚ ᱪᱟᱞᱟᱣ ᱞᱮᱱ, ᱩᱱᱠᱩ ᱫᱚ ᱵᱟᱨ ᱵᱟᱨ ᱞᱮ ᱯᱷᱳᱱ ᱠᱚ ᱠᱟᱱᱟ, "ᱢᱟ ᱚᱱᱟ ᱞᱳᱠᱟᱞ ᱠᱚᱨᱮ ᱥᱮᱸᱫᱽᱨᱟᱭ ᱯᱮ᱾" ᱛᱚ ᱩᱱᱠᱩ ᱦᱚᱸ ᱠᱟᱡᱟᱠ ᱠᱚ ᱥᱮᱸᱫᱽᱨᱟ ᱠᱮᱫ ᱠᱚᱣᱟ, ᱥᱮᱸᱫᱽᱨᱟ ᱠᱚ ᱩᱰᱩᱠ ᱮᱱᱟ, ᱥᱮᱸᱫᱽᱨᱟ ᱠᱮᱫᱮᱭᱟ ᱠᱚ, ᱠᱤᱱᱛᱩ ᱵᱟᱠᱚ ᱧᱟᱢ ᱞᱮᱫᱮᱭᱟ᱾ ᱫᱤᱱᱟᱹᱢ ᱫᱤᱱ ᱞᱮᱠᱟ ᱥᱮᱸᱫᱽᱨᱟ ᱠᱚ ᱩᱰᱩᱠᱚᱜᱼᱟ, ᱫᱤᱱᱟᱹᱢ ᱫᱤᱱ ᱞᱮᱠᱟ ᱠᱚ ᱥᱮᱸᱫᱽᱨᱟᱭᱟ, ᱟᱨ ᱵᱟᱠᱚ ᱧᱟᱢ ᱞᱮᱫᱮᱭᱟ᱾ ᱛᱟᱦᱞᱮ ᱚᱠᱟ ᱨᱮ ᱵᱟᱝ ᱚᱠᱟᱨᱮ ᱛᱟᱦᱮᱸᱭᱮᱱ᱾ ᱛᱟᱨᱯᱚᱨᱮ ᱟᱞᱮ ᱦᱚᱸ ᱱᱚᱣᱟ ᱞᱮ ᱵᱟᱲᱟᱭ ᱠᱟᱱ ᱛᱟᱦᱮᱱᱟ ᱡᱮ ᱩᱱᱤ ᱢᱟ ᱤᱱᱟᱹ ᱞᱟᱦᱟᱨᱮ 10-12 ᱵᱚᱪᱷᱚᱨ ᱵᱟᱦᱨᱮ ᱫᱤᱥᱚᱢ ᱨᱮᱜᱮ ᱠᱟᱹᱢᱤ ᱟᱠᱟᱫᱟ᱾ ᱛᱟᱦᱞᱮ ᱞᱮ ᱢᱚᱱᱮᱭᱮᱫ ᱛᱟᱦᱮᱱᱟ ᱯᱟᱥᱮᱡ ᱚᱠᱟ ᱡᱟᱭᱜᱟ ᱨᱮ ᱠᱟᱹᱢᱤ ᱵᱟᱲᱟ ᱟᱠᱟᱫ ᱤᱱᱟᱹᱜ ᱞᱟᱦᱟ ᱨᱮ, ᱚᱠᱚᱭ ᱠᱚ ᱠᱤᱥᱟᱹᱬ ᱴᱷᱮᱡ ᱠᱟᱹᱢᱤ ᱟᱠᱟᱫ, ᱯᱟᱥᱮᱡ ᱩᱱᱠᱩ ᱠᱚᱴᱷᱮᱡ ᱜᱮ ᱪᱟᱞᱟᱣ ᱟᱠᱟᱱ ᱥᱮ ᱪᱮᱫ᱾ ᱛᱚ ᱚᱱᱟ ᱢᱮᱱᱛᱮ ᱟᱞᱮ ᱦᱚᱸ ᱛᱷᱟᱱᱟ ᱯᱩᱞᱤᱥ ᱛᱷᱟᱠᱟᱣ ᱱᱟᱞᱮ, ᱛᱟᱨᱯᱚᱨᱮ ᱛᱷᱟᱱᱟ ᱯᱩᱞᱤᱥ ᱨᱮᱱ ᱦᱚᱲ ᱦᱚᱸ ᱵᱟᱠᱚ ᱞᱟᱹᱭ ᱫᱟᱲᱮ ᱞᱮ ᱠᱟᱱᱟ᱾ ᱛᱟᱨᱯᱚᱨᱮ ᱠᱚ ᱢᱮᱛᱟᱜ ᱞᱮᱭᱟ, "ᱠᱤᱪᱷᱩ ᱜᱟᱱ ᱠᱷᱚᱨᱪᱟ ᱮᱢᱚᱜ ᱯᱮ, ᱟᱞᱮ ᱞᱮ ᱪᱟᱞᱟᱣ ᱦᱤᱡᱩᱜᱼᱟ, ᱧᱮᱞ ᱞᱮ, ᱥᱮᱸᱫᱽᱨᱟᱭ ᱜᱮᱭᱟᱞᱮ᱾" ᱠᱤᱪᱷᱩ ᱜᱟᱱ ᱠᱷᱚᱨᱪᱟ ᱦᱚᱸᱞᱮ ᱢᱮᱱᱮᱡᱟᱜ ᱠᱚᱣᱟ᱾ ᱛᱟᱨᱯᱚᱨᱮ ᱦᱚᱸ ᱵᱟᱠᱚ ᱧᱟᱢ ᱞᱮᱫᱮᱭᱟ᱾ ᱛᱟᱨᱯᱚᱨᱮ ᱵᱟᱠᱚ ᱧᱟᱢ ᱞᱮᱫᱮ ᱠᱷᱟᱡ, ᱛᱟᱨᱯᱚᱨᱮ ᱱᱤᱛ ᱫᱷᱟᱹᱵᱤᱡ ᱛᱮᱦᱚᱸ ᱵᱟᱞᱮ ᱧᱟᱢ ᱠᱮᱫᱟ᱾ 2025 ᱱᱚᱜᱼᱚᱭ ᱡᱩᱞᱟᱭ ᱢᱟᱦᱱᱟ ᱵᱚᱞᱚ ᱟᱠᱟᱱᱟ, 2000 ᱦᱟᱱᱛᱮ 21 ᱥᱮᱫ ᱨᱮ ᱟᱫ ᱠᱟᱱᱟ, ᱟᱨ ᱱᱤᱛᱚᱜ 2025 ᱱᱚᱜᱼᱚᱭ ᱡᱩᱞᱟᱭ ᱥᱮᱫ ᱦᱮᱡ ᱮᱱᱟ, 2021 ᱨᱮᱭᱟᱜ ᱢᱟᱨᱪ ᱢᱟᱦᱱᱟ ᱥᱮᱫ ᱨᱮ ᱟᱫ ᱠᱟᱱᱟ, ᱢᱟᱨᱪ ᱢᱟᱦᱱᱟ ᱥᱮᱫ ᱨᱮ ᱠᱟᱹᱢᱤ ᱠᱚ ᱪᱟᱞᱟᱣ ᱮᱱᱟ᱾ ᱛᱚ ᱛᱟᱨᱯᱚᱨᱮ ᱢᱚᱴᱟᱢᱩᱴᱤ ᱡᱟᱦᱟᱸᱭ ᱠᱚ ᱱᱚᱝᱠᱟ ᱟᱹᱰᱤ ᱜᱟᱱ ᱦᱚᱲ ᱠᱚ ᱢᱮᱛᱟ ᱵᱟᱲᱟᱣᱟᱹᱧ ᱜᱮᱭᱟ ᱡᱮ, "ᱟᱯᱮ ᱨᱮᱱ ᱵᱟᱵᱟ ᱫᱚ ᱱᱚᱣᱟ ᱡᱟᱭᱜᱟ ᱨᱮ ᱠᱟᱹᱢᱤ ᱨᱮᱞᱮ ᱧᱮᱞ ᱞᱮᱫᱮᱭᱟ᱾" ᱛᱟᱨᱯᱚᱨ ᱩᱱᱤ ᱦᱚᱲ ᱴᱷᱮᱡ ᱞᱮ ᱪᱟᱞᱟᱜ ᱠᱟᱱᱟ, ᱩᱱᱤ ᱦᱚᱲ ᱴᱷᱮᱡ ᱤᱧ ᱪᱟᱞᱟᱣ ᱠᱟᱱᱟ᱾ ᱪᱟᱞᱟᱣ ᱠᱟᱛᱮ ᱤᱧ ᱠᱩᱞᱤᱭᱟ ᱡᱮ, "ᱟᱢ ᱵᱚᱞᱮᱢ ᱧᱮᱞ ᱠᱮᱫᱮᱭᱟ ᱱᱩᱭ ᱦᱚᱲ, ᱟᱞᱮ ᱨᱮᱱ ᱵᱟᱵᱟ ᱵᱚᱞᱮᱢ ᱧᱮᱞ ᱠᱮᱫᱮᱭᱟ ᱱᱚᱣᱟ ᱡᱟᱭᱜᱟ ᱨᱮ?" ᱟᱫᱚ ᱢᱮᱱᱫᱟ, "ᱤᱧ ᱫᱚ ᱵᱟᱹᱧ ᱧᱮᱞ ᱠᱮᱫᱮᱭᱟ ᱵᱟᱹᱵᱩ, ᱟᱨ ᱢᱤᱫᱴᱮᱡ ᱦᱚᱲᱮ ᱧᱮᱞ ᱠᱮᱫᱮᱭᱟ᱾" ᱩᱱᱤ ᱦᱚᱲ ᱴᱷᱮᱡ ᱪᱟᱞᱟᱣ ᱦᱩᱭ ᱠᱟᱱᱟ, ᱩᱱᱤ ᱦᱚᱸᱭ ᱢᱮᱱᱫᱟ, "ᱤᱧ ᱫᱚ ᱵᱟᱝ, ᱦᱟᱹᱱᱤ ᱦᱚᱲᱮ ᱧᱮᱞ ᱠᱮᱫᱮᱭᱟ, ᱠᱤᱱᱛᱩ ᱩᱱᱤ ᱦᱚᱲ ᱢᱟ ᱠᱟᱹᱢᱤ ᱫᱤᱥᱚᱢ ᱨᱮᱜᱮ ᱢᱮᱱᱟᱭ, ᱠᱟᱹᱢᱤ ᱨᱮ ᱢᱮᱱᱟᱭᱟ, ᱵᱟᱭ ᱦᱮᱡ ᱟᱠᱟᱱᱟ, ᱥᱮ ᱟᱨᱦᱚᱸ ᱠᱟᱹᱢᱤ ᱪᱟᱞᱟᱣ ᱟᱠᱟᱱᱟ᱾" ᱛᱚ ᱱᱚᱝᱠᱟ ᱠᱚ ᱞᱟᱹᱭ ᱵᱟᱲᱟᱭ ᱜᱮᱭᱟ᱾ ᱨᱤᱥᱮᱱᱴᱞᱤ ᱦᱚᱸ ᱢᱤᱫᱴᱮᱱ ᱜᱟᱡᱚᱞ ᱨᱮᱱ ᱦᱚᱲ ᱱᱟᱠᱤ ᱵᱚᱞᱮ ᱟᱞᱮ ᱵᱟᱵᱟ ᱵᱚᱞᱮ ᱫᱟᱫᱩᱱ ᱠᱟᱹᱢᱤ ᱨᱮ ᱪᱟᱞᱟᱣ ᱠᱟᱛᱮ ᱵᱚᱞᱮ ᱧᱮᱞ ᱠᱮᱫᱮᱭᱟᱭ᱾ ᱢᱮᱱᱫᱟᱭ ᱡᱮ ᱱᱚᱰᱮᱱᱤᱡ ᱢᱤᱫᱴᱮᱱ ᱦᱚᱲ ᱢᱟ ᱤᱧ ᱢᱟ ᱜᱟᱡᱚᱞ, ᱱᱚᱣᱟ ᱡᱟᱭᱜᱟ ᱨᱮ ᱠᱟᱹᱢᱤᱧ ᱧᱮᱞ ᱠᱮᱫᱮᱭᱟ ᱫᱟᱫᱩᱱ ᱠᱟᱹᱢᱤ ᱴᱷᱮᱱ᱾ ᱛᱚ ᱩᱱᱤ ᱦᱚᱲ ᱫᱚ ᱟᱞᱮ ᱨᱮᱱ ᱡᱟᱦᱟᱸᱭ ᱯᱮᱲᱟ ᱠᱚ ᱢᱮᱱᱟᱜ ᱠᱚ, ᱩᱱᱠᱩ ᱞᱟᱹᱭᱟᱫ ᱠᱚ ᱛᱟᱦᱮᱱᱚᱜᱼᱟ᱾ ᱛᱚ ᱩᱱᱠᱩ ᱯᱮᱲᱟ ᱦᱚᱲ ᱠᱚ ᱠᱩᱞᱤ ᱵᱟᱲᱟ ᱠᱮᱫᱮᱭᱟ᱾ ᱛᱟᱨᱯᱚᱨᱮ ᱠᱤᱪᱷᱩ ᱫᱤᱱ ᱵᱟᱫ ᱩᱱᱤ ᱦᱚᱲ ᱟᱨᱦᱚᱸ ᱠᱟᱹᱢᱤ ᱪᱟᱞᱟᱣ ᱮᱱᱟ᱾ ᱛᱟᱨᱯᱚᱨᱮ ᱤᱧ ᱫᱷᱟᱹᱵᱤᱡ ᱛᱮ ᱡᱚᱠᱷᱚᱱ ᱠᱟᱛᱷᱟ ᱦᱮᱡ ᱮᱱᱟ, ᱤᱧ ᱡᱚᱠᱷᱚᱱᱤᱧ ᱵᱟᱲᱟᱭ ᱠᱮᱫᱟ, ᱛᱟᱨᱯᱚᱨᱮ ᱤᱧ ᱦᱚᱸᱧ ᱠᱩᱞᱤ ᱠᱮᱫ ᱠᱚᱣᱟ ᱡᱮ ᱥᱟᱹᱨᱤᱜᱮ ᱛᱟᱦᱞᱮ ᱩᱱᱤ ᱦᱚᱲ ᱴᱷᱮᱱ ᱟᱨᱦᱚᱸᱧ ᱪᱟᱞᱟᱜᱼᱟ, ᱡᱩᱫᱤ ᱥᱟᱹᱨᱤᱜᱮ ᱡᱩᱫᱤ ᱩᱱᱤ ᱦᱚᱲ ᱡᱩᱫᱤ ᱟᱞᱮ ᱨᱮᱱ ᱵᱟᱵᱟ ᱡᱩᱫᱤ ᱫᱟᱫᱚᱱ ᱨᱮ ᱡᱩᱫᱤ ᱧᱮᱞ ᱠᱮᱫᱮ ᱠᱷᱟᱡ, ᱛᱟᱦᱞᱮ ᱫᱚ ᱤᱧ ᱠᱩᱞᱤᱭᱮᱭᱟ ᱚᱠᱟᱨᱮ ᱧᱮᱞ ᱠᱮᱫᱮᱭᱟ, ᱵᱟᱭ ᱧᱮᱞ ᱠᱮᱫᱮᱭᱟ, ᱡᱳᱜᱟᱡᱳᱜᱽ ᱟᱞᱮ᱾ ᱩᱱᱤ ᱦᱚᱲ ᱵᱚᱞᱮ ᱟᱨᱦᱚᱸ ᱵᱚᱞᱮ ᱠᱟᱹᱢᱤ ᱵᱚᱞᱮ ᱪᱟᱞᱟᱣ ᱟᱠᱟᱱᱟ᱾ ᱱᱤᱛᱚᱝ ᱚᱱᱠᱟ ᱯᱚᱨᱤᱥᱛᱷᱤᱛᱤ ᱨᱮ ᱢᱮᱱᱟᱜ ᱞᱮᱭᱟ ᱡᱮ ᱵᱟᱞᱮ ᱧᱟᱢ ᱫᱟᱲᱮ ᱠᱟᱣᱫᱮᱭᱟ ᱱᱤᱛ ᱫᱷᱟᱹᱵᱤᱡ ᱛᱮ, ᱠᱳᱱᱳ ᱠᱷᱚᱵᱚᱨ ᱜᱮ ᱵᱟᱞᱮ ᱧᱟᱢ ᱟᱠᱟᱫᱼᱟ ᱡᱮ ᱚᱠᱟᱨᱮ ᱟᱞᱮ ᱨᱮᱱ ᱵᱟᱵᱟ ᱢᱮᱱᱟᱭᱟ ᱵᱟᱹᱱᱩᱭᱟ᱾ ᱮᱠᱫᱚᱢ ᱟᱹᱰᱤ ᱵᱟᱡᱮ ᱯᱚᱨᱤᱥᱛᱷᱤᱛᱤ ᱨᱮ ᱢᱮᱱᱟᱜ ᱞᱮᱭᱟ ᱟᱞᱮ ᱦᱚᱸ᱾ ᱟᱨ ᱵᱟᱵᱟ ᱵᱟᱝ ᱪᱮᱫ ᱯᱚᱨᱤᱥᱛᱷᱤᱛᱤ ᱨᱮ ᱢᱮᱱᱟᱭ ᱠᱟᱫᱮ, ᱟᱹᱰᱤ ᱜᱮ ᱪᱤᱱᱛᱟᱹ ᱨᱮ ᱟᱞᱮ ᱦᱚᱸ ᱢᱮᱱᱟᱜ ᱟᱠᱟᱫ ᱞᱮᱭᱟ᱾ ᱟᱨ ᱚᱲᱟᱜ ᱨᱮᱱ ᱦᱚᱲ ᱮᱛᱚ ᱞᱮ ᱵᱤᱡᱤ ᱪᱟᱵᱟᱣ ᱠᱟᱱᱟ ᱦᱟᱱᱛᱮ ᱱᱚᱛᱮ, ᱦᱮᱸ, ᱢᱟᱱᱮ ᱟᱹᱰᱤ ᱢᱩᱥᱠᱤᱞ ᱮᱠᱫᱚᱢ ᱯᱚᱨᱤᱥᱛᱷᱤᱛᱤ ᱨᱮᱜᱮ ᱥᱟᱹᱨᱤ ᱜᱮ ᱟᱞᱮ ᱢᱮᱱᱟᱜ ᱞᱮᱭᱟ᱾ ᱛᱚ ᱪᱮᱫ ᱞᱮ ᱪᱮᱠᱟᱭᱟ ᱵᱟᱞᱮ ᱪᱮᱠᱟᱭᱟ ᱵᱩᱡᱷᱟᱹᱣ ᱵᱟᱞᱮ ᱧᱟᱢᱮᱫ ᱠᱟᱱᱟ᱾ ᱦᱳᱭ, ᱤᱱᱟᱹᱜ ᱵᱚᱪᱷᱚᱨ ᱦᱩᱭᱱᱟ, ᱚᱠᱟᱨᱮ ᱢᱮᱱᱟᱭᱟ ᱵᱟᱹᱱᱩᱭᱟ ᱪᱮᱫ ᱦᱚᱸ ᱵᱟᱞᱮ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚ ᱱᱚᱣᱟ ᱵᱷᱤᱰᱤᱭᱳ ᱨᱮ ᱡᱟᱦᱟᱸ ᱠᱚ ᱠᱟᱛᱷᱟ ᱠᱚᱧ ᱢᱮᱱ ᱠᱟᱜᱼᱟ ᱜᱟᱛᱮ ᱠᱚ, ᱟᱯᱮ ᱠᱚ ᱡᱟᱦᱟᱸᱭ ᱯᱮ ᱠᱚᱢᱮᱱᱴ ᱠᱮᱜᱼᱟ ᱯᱮ ᱤᱱᱟᱹ ᱞᱟᱦᱟᱨᱮ, ᱥᱮ ᱡᱟᱦᱟᱸᱭ ᱯᱮ ᱢᱮᱥᱮᱡᱽ ᱵᱟᱲᱟ ᱠᱟᱣᱫᱤᱧ ᱡᱮ ᱵᱚᱞᱮ ᱤᱧ ᱫᱚ ᱥᱟᱨᱛᱷᱚᱯᱚᱨ ᱜᱮ ᱱᱚᱣᱟ ᱠᱷᱟᱹᱛᱤᱨ ᱛᱮᱜᱮ ᱵᱷᱤᱰᱤᱭᱳᱧ ᱵᱮᱱᱟᱣᱮᱫ ᱠᱟᱱᱟ, ᱵᱷᱤᱭᱩᱡᱽ ᱧᱟᱢ ᱠᱷᱟᱹᱛᱤᱨ ᱛᱮ, ᱥᱮᱭᱟᱨ ᱧᱟᱢ ᱠᱷᱟᱹᱛᱤᱨ ᱛᱮ᱾ ᱟᱥᱚᱞᱮ ᱫᱚ ᱵᱟᱝ ᱜᱟᱛᱮ ᱠᱚ, ᱟᱞᱮᱱ ᱦᱚᱲ ᱦᱚᱸᱭ ᱟᱫ ᱠᱟᱱᱟ᱾ ᱟᱨ ᱱᱚᱣᱟ ᱨᱮᱱᱟᱜ ᱵᱮᱛᱷᱟ, ᱱᱚᱣᱟ ᱨᱮᱱᱟᱜ ᱦᱟᱹᱥᱩ ᱤᱧ ᱦᱚᱸᱧ ᱵᱩᱡᱷᱟᱹᱣ ᱠᱟᱜᱼᱟ ᱛᱤᱱᱟᱹᱜ ᱢᱮᱱᱟᱜᱼᱟ᱾ ᱚᱱᱟ ᱠᱷᱟᱹᱛᱤᱨ ᱛᱮᱜᱮ ᱱᱚᱝᱠᱟᱱ ᱠᱚ ᱡᱚᱠᱷᱚᱱ ᱜᱮ ᱵᱷᱤᱰᱤᱭᱳᱧ ᱧᱮᱞᱟ, ᱱᱚᱝᱠᱟᱱ ᱜᱮ ᱯᱳᱥᱴ ᱡᱚᱠᱷᱚᱱ ᱜᱤᱧ ᱧᱮᱞᱟ, ᱵᱟᱝ ᱤᱧ ᱠᱚᱨᱟᱣᱟ, ᱠᱚᱨᱟᱣ ᱠᱟᱛᱮ ᱦᱚᱲᱤᱧ ᱩᱫᱩᱜ ᱠᱚᱣᱟ ᱡᱮ ᱱᱩᱭ ᱦᱚᱲᱮ ᱟᱫ ᱠᱟᱱᱟ, ᱢᱟ ᱜᱚᱲᱚᱜ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱢᱮᱱᱟ ᱡᱮ ᱤᱧ ᱦᱚᱸ ᱜᱚᱲᱚᱧ ᱯᱮ, ᱟᱞᱮ ᱚᱲᱟᱜ ᱨᱮᱱ ᱦᱚᱲ ᱟᱞᱮ ᱜᱚᱲᱚ ᱞᱮᱯᱮ᱾ ᱟᱞᱮ ᱨᱮᱱ ᱦᱚᱲᱮ ᱟᱫ ᱠᱟᱱ ᱛᱟᱞᱮ ᱟᱹᱰᱤ ᱫᱤᱱ ᱞᱟᱦᱟ ᱨᱮᱜᱮ, ᱱᱩᱭ ᱦᱚᱲ ᱧᱟᱢ ᱨᱮ ᱜᱚᱲᱚ ᱮᱢᱚᱜ ᱛᱟᱵᱚᱱ ᱯᱮ᱾ ᱱᱟᱢᱵᱟᱨ ᱤᱧ ᱠᱚᱢᱮᱱᱴ ᱵᱚᱠᱥ ᱨᱮᱦᱚᱸᱧ ᱫᱚᱦᱚᱭᱮᱫᱟ, 9064013953᱾ ᱦᱚᱸᱜᱼᱚᱭ ᱢᱮᱱ ᱦᱚᱸᱧ ᱢᱮᱱ ᱠᱮᱫᱟ, ᱱᱚᱣᱟ ᱤᱧᱟᱹᱜ ᱱᱟᱢᱵᱟᱨ ᱠᱟᱱᱟ, ᱠᱚᱢᱮᱱᱴ ᱵᱚᱠᱥ ᱨᱮᱦᱚᱸᱧ ᱫᱚᱦᱚᱭᱟ᱾ ᱤᱧᱟᱹᱜ ᱧᱩᱛᱩᱢ ᱫᱚ ᱠᱟᱱᱟ ᱫᱤᱯᱚᱠ ᱦᱟᱸᱥᱫᱟ, ᱵᱟᱰᱟᱭ ᱜᱮ ᱛᱟᱵᱚᱱᱟᱯᱮ᱾ ᱤᱧ ᱵᱟᱵᱟᱣᱟᱜ ᱧᱩᱛᱩᱢ ᱫᱚ ᱯᱨᱚᱫᱷᱟᱱ ᱦᱟᱸᱥᱫᱟ᱾ ᱟᱫ ᱠᱟᱱᱟ 2021 ᱥᱟᱞ ᱨᱮᱭᱟᱜ ᱢᱟᱨᱪ ᱢᱟᱦᱱᱟ ᱨᱮ, ᱱᱤᱛᱚᱝ 2025 ᱥᱟᱞ ᱡᱩᱞᱟᱭ ᱢᱟᱦᱱᱟ ᱵᱚᱞᱚᱭᱮᱱᱟ, ᱱᱤᱛ ᱫᱷᱟᱹᱵᱤᱡ ᱵᱟᱞᱮ ᱧᱟᱢ ᱟᱠᱟᱫᱮᱭᱟ᱾ ᱦᱚᱲ ᱠᱚ ᱢᱮᱱᱮᱫ ᱠᱟᱱᱟ ᱡᱮ ᱟᱯᱮ ᱨᱮᱱ ᱵᱟᱵᱟ ᱢᱮᱱᱟᱭ ᱜᱮᱭᱟ, ᱦᱟᱹᱱᱤ ᱧᱮᱞ ᱠᱮᱫᱮᱭᱟ, ᱱᱩᱭ ᱧᱮᱞ ᱠᱮᱫᱮᱭᱟ᱾ ᱚᱠᱟᱨᱮ ᱢᱮᱱᱟᱭᱟ ᱵᱟᱹᱱᱩᱭᱟ, ᱪᱮᱫ ᱦᱟᱞᱚᱛ ᱨᱮ ᱢᱮᱱᱟᱭᱟ ᱵᱟᱹᱱᱩᱭᱟ, ᱪᱮᱫ ᱦᱚᱸ ᱵᱟᱞᱮ ᱵᱟᱰᱟᱭᱟ᱾ ᱟᱯᱮ ᱴᱷᱮᱱ ᱱᱚᱣᱟ ᱜᱮ ᱱᱮᱦᱚᱨ, ᱱᱚᱣᱟ ᱜᱮ ᱱᱮᱦᱚᱨ, ᱮᱠᱫᱚᱢ ᱧᱟᱢ ᱨᱮ ᱜᱚᱲᱚᱜ ᱛᱟᱵᱚᱱ ᱯᱮ᱾ ᱱᱚᱣᱟ ᱵᱷᱤᱰᱤᱭᱳ ᱡᱩᱫᱤ ᱟᱢ ᱧᱮᱞ ᱠᱮᱫᱟ ᱥᱮ ᱟᱯᱮ ᱯᱮ ᱧᱮᱞ ᱠᱮᱫᱟ, ᱟᱨ ᱡᱩᱫᱤ ᱟᱢ ᱡᱩᱫᱤ ᱵᱟᱢ ᱧᱮᱞ ᱠᱮᱫᱮᱭᱟ ᱥᱮ ᱟᱯᱮ ᱵᱟᱯᱮ ᱧᱮᱞ ᱠᱮᱫᱮᱭᱟ, ᱛᱚ ᱱᱚᱣᱟ ᱵᱷᱤᱰᱤᱭᱳ ᱥᱮᱭᱟᱨ ᱯᱮ᱾ ᱡᱟᱦᱟᱸᱭ ᱵᱟᱝ ᱡᱟᱦᱟᱸᱭ ᱡᱩᱫᱤ ᱠᱚ ᱧᱮᱞ ᱠᱮᱫᱮ ᱠᱷᱟᱱ, ᱩᱱᱤ ᱫᱷᱟᱹᱵᱤᱡ ᱱᱚᱣᱟ ᱵᱷᱤᱰᱤᱭᱳ ᱪᱟᱞᱟᱜᱼᱟ᱾ ᱟᱨ ᱩᱱᱤ ᱦᱚᱲ ᱡᱟᱦᱟᱸᱭ ᱟᱫ ᱠᱟᱱ ᱛᱟᱞᱮ, ᱩᱱᱤ ᱦᱚᱲ ᱫᱷᱟᱹᱵᱤᱡ ᱥᱮ ᱩᱱᱤ ᱦᱚᱲ ᱞᱮ ᱧᱟᱢ ᱫᱟᱲᱮᱭᱟᱭᱟ᱾ ᱡᱟᱦᱟᱸᱭ ᱠᱚ ᱧᱮᱞ ᱠᱮᱫᱮ ᱠᱟᱱ ᱠᱷᱟᱡ, ᱧᱮᱞ ᱠᱮᱫᱮ ᱠᱷᱟᱡ, ᱡᱟᱦᱟᱸᱭ ᱡᱩᱫᱤ ᱟᱞᱮᱱ ᱵᱟᱵᱟ ᱠᱚ ᱧᱮᱞ ᱠᱮᱫᱮ ᱠᱷᱟᱡ, ᱩᱱᱤ ᱫᱷᱟᱹᱵᱤᱡ ᱛᱮ ᱱᱚᱣᱟ ᱵᱷᱤᱰᱤᱭᱳ ᱡᱟᱛᱮ ᱪᱟᱞᱟᱜ, ᱩᱱᱤ ᱡᱟᱛᱮ ᱧᱮᱞ ᱠᱟᱛᱮ ᱵᱩᱡᱷᱟᱹᱣ ᱡᱮ ᱵᱟᱝ, ᱥᱟᱹᱨᱤ ᱜᱮ ᱱᱩᱭ ᱦᱚᱲ ᱫᱚ ᱟᱫ ᱠᱟᱱᱟ, ᱱᱩᱭ ᱦᱚᱲ ᱫᱚ ᱱᱚᱰᱮᱧ ᱧᱮᱞ ᱞᱮᱫᱮᱭᱟ᱾ ᱛᱚ ᱩᱱᱤ ᱦᱚᱲ ᱡᱟᱹᱨᱩᱲ ᱤᱧ ᱠᱚᱢᱮᱱᱴ ᱨᱮ ᱮᱢ ᱠᱟᱱ ᱱᱟᱢᱵᱟᱨ ᱥᱮ ᱱᱚᱣᱟ ᱵᱷᱤᱰᱤᱭᱳ ᱨᱮᱧ ᱢᱮᱱᱮᱫ ᱠᱟᱱ ᱵᱟᱨ ᱵᱟᱨ ᱱᱟᱢᱵᱟᱨ ᱨᱮ ᱡᱳᱜᱟᱡᱳᱜᱽ ᱢᱮ᱾ ᱱᱚᱣᱟ ᱜᱮ ᱢᱮᱱ ᱠᱟᱛᱮ ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱫᱚᱧ ᱢᱩᱪᱟᱹᱫ ᱠᱟᱱᱟ᱾ ᱢᱤᱫᱴᱮᱱ ᱵᱷᱤᱰᱤᱭᱳ ᱦᱚᱸ ᱦᱤᱡᱩᱜᱚᱜᱼᱟ ᱱᱚᱣᱟ ᱤᱫᱤ ᱠᱟᱛᱮ ᱦᱟᱸᱜ, ᱚᱱᱟ ᱵᱷᱤᱰᱤᱭᱳ ᱦᱚᱸ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱱᱚᱣᱟ ᱜᱤᱧ ᱢᱮᱱ ᱛᱟᱵᱚᱱᱟ, ᱱᱚᱣᱟ ᱜᱮ ᱢᱮᱱ ᱠᱟᱛᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱡᱚᱦᱟᱨ᱾